ᱯᱩᱭᱞᱩ ᱨᱮ ᱡᱚᱛᱚ ᱠᱚᱜᱮ ᱤᱧ ᱥᱮᱱ ᱠᱷᱚᱱ ᱡᱚᱦᱟᱨ᱾ ᱛᱚ ᱪᱮᱫ ᱞᱮᱠᱟ ᱢᱮᱱᱟᱜ ᱯᱮᱭᱟ? ᱟᱥᱟᱜ ᱠᱟᱹᱱᱟᱹᱧ ᱡᱚᱛᱚ ᱠᱚᱜᱮ ᱱᱟᱯᱟᱭ ᱨᱮᱜᱮ ᱢᱮᱱᱟᱜ ᱯᱮᱭᱟ᱾ ᱟᱨᱚ ᱧᱮᱞ ᱫᱟᱲᱮᱭᱟᱜ ᱠᱟᱱᱟ ᱯᱮ, ᱤᱧ ᱦᱚᱸ ᱱᱟᱯᱟᱭ ᱨᱮᱜᱮ ᱢᱤᱱᱟᱹᱧᱟ᱾ ᱛᱚ ᱛᱤᱦᱤᱧ ᱦᱩᱭᱩᱜ ᱠᱟᱱᱟ 10 ᱛᱟᱹᱨᱤᱠᱷ ᱟᱨ ᱫᱤᱱᱴᱟᱜ ᱦᱩᱭᱩᱜ ᱠᱟᱱᱟ ᱫᱮᱵᱟᱨ ᱫᱤᱱ᱾ ᱛᱚ ᱛᱤᱦᱤᱧ ᱢᱟᱱᱮ ᱵᱟᱦᱨᱮ ᱥᱮᱫ ᱢᱟᱨᱠᱮᱴ ᱠᱚᱫᱚ ᱪᱟᱞᱟᱣ ᱵᱟᱝ ᱫᱟᱲᱮᱭᱟᱫᱟᱞᱮ᱾ ᱚᱱᱟ ᱨᱮᱱᱟᱜ ᱵᱚᱦᱩᱛ ᱫᱤᱱ ᱫᱚ ᱢᱚᱱ ᱫᱚ ᱴᱷᱤᱠ ᱵᱟᱝ ᱵᱩᱡᱩᱜ ᱠᱟᱱᱟ᱾ ᱟᱨ ᱛᱤᱦᱤᱧ ᱵᱞᱚᱜ ᱵᱷᱤᱰᱤᱭᱳ ᱦᱚᱸ ᱢᱟᱱᱮ ᱵᱟᱦᱨᱮ ᱥᱮᱱᱟᱜ ᱵᱮᱱᱟᱣ ᱵᱟᱝ ᱫᱟᱲᱮ ᱦᱩᱭ ᱞᱮᱱᱟ᱾ ᱛᱚ ᱛᱤᱦᱤᱧ ᱢᱟᱱᱮ ᱟᱞᱮ ᱫᱚᱨᱢᱟ ᱫᱤᱱ ᱛᱟᱦᱮᱸ ᱞᱮᱱᱟ, ᱫᱚᱨᱢᱟᱴᱟᱜ ᱵᱟᱞᱮ ᱧᱟᱢ ᱠᱟᱫᱟ ᱱᱟᱦᱟᱜ᱾ ᱛᱚ ᱚᱱᱟ ᱠᱷᱟᱹᱛᱤᱨ ᱨᱩᱢ ᱨᱮᱜᱮ ᱢᱮᱱᱟᱜ ᱞᱮᱭᱟ ᱱᱚᱰᱮ ᱛᱤᱦᱤᱧ ᱫᱚ᱾ ᱛᱚ ᱵᱞᱚᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ M2B Santali blog channel ᱥᱮᱱ ᱠᱷᱚᱱ ᱜᱮ ᱤᱧ ᱜᱮ ᱢᱤᱴᱷᱩᱱ ᱴᱩᱰᱩ ᱟᱨ ᱢᱤᱫᱴᱮᱱ ᱵᱞᱚᱜ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ᱾ ᱛᱚ ᱛᱮᱦᱮᱧᱟᱜ ᱵᱷᱤᱰᱤᱭᱳ ᱫᱚ ᱦᱩᱭᱩᱜ ᱠᱟᱱ ᱛᱟᱞᱮᱭᱟ ᱱᱚᱣᱟ, ᱚᱱᱮ ᱠᱤᱪᱷᱩᱢᱟᱱ ᱠᱟᱛᱷᱟ ᱛᱟᱦᱮᱸ ᱞᱮᱱᱟ, ᱢᱟᱱᱮ ᱚᱱᱟ ᱠᱷᱟᱹᱛᱤᱨ ᱵᱷᱤᱰᱤᱭᱳᱴᱟᱜ ᱤᱧ ᱵᱮᱱᱟᱣ ᱠᱮᱫᱟ᱾ ᱟᱹᱰᱤ ᱢᱟᱱᱮ ᱤᱧᱟᱹᱜ ᱚᱱᱛᱚᱨ ᱡᱤᱣᱤ ᱨᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱡᱟᱦᱟᱸᱭ ᱠᱚᱯᱮ ᱦᱤᱡᱩᱜ ᱠᱟᱱᱟ ᱤᱧᱟᱹᱜ ᱪᱮᱱᱮᱞ ᱨᱮ, ᱵᱷᱤᱰᱤᱭᱳ ᱯᱮ ᱧᱮᱞ ᱮᱫᱟ, ᱟᱹᱰᱤ ᱯᱮ ᱥᱟᱨᱦᱟᱣ ᱮᱫᱟ, ᱟᱹᱰᱤ ᱯᱮ ᱫᱩᱞᱟᱹᱲ ᱯᱮ ᱮᱢᱟᱜ ᱠᱟᱱᱟ ᱢᱮᱱᱛᱮ ᱤᱧ ᱥᱮᱱ ᱠᱷᱚᱱ ᱡᱚᱛᱚ ᱠᱚᱜᱮ ᱥᱮᱞᱩᱴ᱾ ᱛᱚ ᱱᱚᱝᱠᱟ ᱜᱮ ᱤᱧᱟᱹᱜ ᱵᱷᱤᱰᱤᱭᱳ ᱠᱚᱨᱮ, ᱱᱚᱝᱠᱟ ᱨᱤᱞ ᱠᱚᱨᱮ ᱟᱹᱰᱤ ᱫᱩᱞᱟᱹᱲ ᱮᱢᱟᱜ ᱛᱟᱵᱚᱱ ᱯᱮ, ᱚᱱᱠᱟ ᱛᱮᱜᱮ ᱥᱟᱯᱳᱨᱴ ᱤᱢᱟᱹᱧ ᱯᱮ᱾ ᱛᱚ ᱡᱚᱛᱚ ᱜᱮ ᱤᱧ ᱥᱮᱫ ᱠᱷᱚᱱ ᱟᱹᱰᱤ ᱟᱹᱰᱤ ᱫᱷᱚᱱᱭᱚᱵᱟᱫ ᱦᱚᱸ ᱟᱨ ᱥᱟᱨᱦᱟᱣ ᱦᱚᱸ᱾ ᱛᱚ ᱱᱚᱣᱟ ᱦᱤᱡᱩᱜ ᱠᱟᱱ ᱫᱮᱵᱟᱨ ᱠᱷᱚᱡ ᱫᱚ ᱛᱚ ᱯᱷᱩᱞ ᱢᱟᱱᱮ ᱮᱠᱫᱚᱢ ᱫᱷᱟᱢᱟᱠᱟ ᱵᱷᱤᱰᱤᱭᱳ ᱵᱚᱱ ᱵᱮᱱᱟᱣᱟ, ᱟᱹᱰᱤ ᱡᱷᱟᱠᱟᱥ ᱵᱷᱤᱰᱤᱭᱳ ᱦᱤᱡᱩᱜᱼᱟ᱾ ᱚᱱᱟ ᱫᱚ ᱦᱩᱭᱩᱜ ᱠᱟᱱᱟ ᱦᱚᱨᱚᱨ ᱦᱟᱣᱩᱥ ᱢᱮᱛᱟᱜᱼᱟ ᱠᱚ, ᱛᱚ ᱵᱚᱸᱜᱟᱣᱟᱜ ᱦᱟᱣᱩᱥ ᱨᱮᱱᱟᱜ ᱚᱸᱰᱮᱱᱟᱜ ᱵᱷᱤᱰᱤᱭᱳ ᱦᱩᱭᱩᱜᱼᱟ ᱱᱟᱦᱟᱜ ᱱᱮᱠᱥᱴ ᱥᱚᱯᱛᱟ ᱫᱚ᱾ ᱟᱯᱮ ᱡᱟᱦᱟᱸᱭ ᱜᱮ ᱱᱟᱣᱟ ᱜᱮᱭᱟ ᱯᱮ, ᱟᱨᱦᱚᱸ ᱢᱮᱱᱛᱮ ᱱᱟᱣᱟ ᱜᱮᱭᱟ ᱯᱮ ᱠᱷᱟᱡ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱚ ᱫᱮᱞᱟᱝ ᱛᱚᱵᱮ ᱠᱟᱹᱴᱤᱡ ᱢᱟᱹᱴᱤᱡ ᱞᱟᱦᱟ ᱥᱮᱫ ᱵᱚᱱ ᱪᱟᱞᱟᱣ ᱞᱮᱜᱮ ᱱᱟ᱾ ᱛᱚ ᱪᱟ ᱫᱟᱜ ᱠᱚ ᱧᱩ ᱵᱟᱲᱟ ᱦᱩᱭᱩᱜᱼᱟ, ᱚᱱᱟ ᱠᱚᱵᱚᱱ ᱪᱟᱞᱟᱣ ᱠᱟᱛᱮ ᱵᱚᱱ ᱧᱮᱞᱟ ᱞᱟᱦᱟ ᱥᱮᱫ᱾ ᱫᱮᱞᱟᱝ ᱛᱚᱵᱮ᱾ ᱪᱟ ᱫᱟᱜ ᱠᱚ ᱧᱩ ᱦᱮᱡ ᱮᱱᱟ᱾ ᱤᱱᱟᱹᱛᱮ ᱱᱚᱣᱟ ᱫᱚ ᱪᱷᱟᱫᱽ ᱠᱟᱱ ᱛᱟᱞᱮᱭᱟ᱾ ᱱᱚᱣᱟ ᱪᱮᱛᱟᱱ ᱨᱮᱜᱮ ᱧᱮᱞ ᱫᱟᱲᱮᱭᱟᱜ ᱜᱮᱭᱟ ᱯᱮ, ᱨᱤᱞ ᱠᱚ, ᱵᱷᱤᱰᱤᱭᱳ ᱠᱚᱧ ᱵᱮᱱᱟᱣ ᱜᱮᱭᱟ ᱱᱚᱸᱰᱮ ᱜᱮ᱾ ᱛᱚ ᱦᱟᱱᱟ ᱞᱟᱦᱟ ᱥᱮᱫ ᱱᱚᱝᱠᱟ ᱢᱮᱱᱟᱜᱼᱟ᱾ ᱛᱚ ᱱᱚᱝᱠᱟ ᱡᱟᱭᱜᱟ ᱛᱟᱦᱮᱸ ᱠᱷᱟᱹᱛᱤᱨ ᱢᱟᱱᱮ ᱱᱚᱸᱰᱮ ᱵᱮᱱᱟᱣ ᱞᱟᱹᱜᱤᱫ ᱢᱟᱱᱮ ᱡᱟᱭᱜᱟ ᱠᱚ ᱵᱟᱹᱱᱩᱜᱼᱟ᱾ ᱚᱱᱟ ᱠᱷᱟᱹᱛᱤᱨ ᱱᱚᱣᱟ ᱪᱮᱛᱟᱱ ᱨᱮᱜᱮ ᱨᱤᱞ ᱵᱷᱤᱰᱤᱭᱳ ᱠᱚᱧ ᱵᱮᱱᱟᱣ ᱵᱟᱲᱟᱭ ᱜᱮᱭᱟ᱾ ᱧᱮᱞ ᱜᱮᱭᱟ ᱯᱮ ᱱᱚᱸᱰᱮ ᱵᱟᱝᱠᱷᱟᱱ ᱚᱲᱟᱜ ᱨᱮ, ᱨᱩᱢ ᱨᱮ ᱚᱱᱠᱟ ᱜᱤᱧ ᱵᱮᱱᱟᱣ ᱜᱮᱭᱟ᱾ ᱥᱚᱢᱚᱭ ᱢᱟᱱᱮ ᱵᱚᱦᱩᱛ ᱠᱚᱢ ᱧᱟᱢ ᱦᱩᱭᱩᱜ ᱜᱮᱭᱟ᱾ ᱟᱹᱭᱩᱵ ᱦᱚᱸ ᱟᱞᱮ ᱠᱚᱠᱷᱚᱱ ᱵᱟ ᱳᱵᱷᱟᱨ ᱴᱟᱭᱤᱢ ᱠᱚᱞᱮ ᱰᱤᱭᱩᱴᱤ ᱵᱟᱲᱟᱭ ᱜᱮᱭᱟ᱾ ᱟᱹᱭᱩᱵ 9ᱴᱟ 10ᱴᱟ ᱚᱱᱠᱟ ᱵᱟᱡᱟᱜ ᱦᱩᱭᱩᱜ ᱜᱮᱭᱟ᱾ ᱛᱚ ᱫᱮᱵᱟᱨ ᱫᱤᱱ ᱪᱷᱩᱴᱤ ᱛᱟᱦᱮᱱ ᱛᱟᱞᱮ ᱜᱮᱭᱟ, ᱛᱚ ᱫᱮᱵᱟᱨ ᱫᱤᱱ ᱵᱞᱚᱜ ᱵᱷᱤᱰᱤᱭᱳ ᱠᱚ ᱵᱮᱱᱟᱣ ᱞᱟᱹᱜᱤᱫ ᱥᱚᱢᱚᱭ ᱦᱩᱭᱩᱜ ᱜᱮᱭᱟ, ᱪᱟᱞᱟᱣ ᱦᱩᱭᱩᱜ ᱜᱮᱭᱟ᱾ ᱛᱚ ᱛᱮᱦᱮᱧ ᱫᱚ ᱪᱟᱞᱟᱣ ᱵᱟᱝ ᱫᱟᱲᱮᱣᱟᱫᱟ, ᱢᱟᱱᱮ ᱢᱟᱹᱞᱤᱠ ᱚᱠᱟ ᱥᱮᱫ ᱪᱟᱞᱟᱣ ᱮᱱᱟᱭ, ᱛᱚ ᱦᱤᱡᱩᱜ ᱟᱭ ᱢᱮᱱ ᱞᱮᱫᱟᱭ, ᱛᱚ ᱦᱮᱡ ᱵᱟᱭ ᱫᱟᱲᱮᱣᱟᱫᱟᱭ᱾ ᱛᱚ ᱚᱱᱟ ᱠᱷᱟᱹᱛᱤᱨ ᱜᱚᱱᱚᱝ ᱥᱚᱱᱚᱝ ᱵᱟᱞᱮ ᱧᱟᱢ ᱞᱮᱜᱼᱟ, ᱯᱚᱭᱥᱟ ᱠᱚ ᱵᱟᱞᱮ ᱧᱟᱢ ᱞᱮᱜᱼᱟ᱾ ᱛᱚ ᱜᱟᱯᱟᱭ ᱮᱢᱟ ᱞᱮᱭᱟᱭ, ᱛᱚ ᱜᱟᱯᱟ ᱠᱷᱚᱡ ᱫᱚ ᱠᱟᱹᱢᱤ ᱜᱮ᱾ ᱛᱚ ᱱᱮᱠᱥᱴ ᱦᱟᱯᱛᱟ ᱠᱷᱚᱡ ᱫᱚ ᱯᱩᱨᱟᱹ ᱵᱷᱤᱰᱤᱭᱳ ᱢᱟᱱᱮ ᱵᱟᱦᱨᱮ ᱪᱟᱞᱟᱣ ᱪᱟᱞᱟᱣ ᱛᱮᱦᱚᱸ ᱵᱮᱱᱟᱣᱤᱧ᱾ ᱱᱮᱠᱥᱴ ᱟᱨᱦᱚᱸ ᱢᱮᱱ ᱠᱮᱫ ᱜᱤᱧ, ᱞᱟᱦᱟᱨᱮ ᱢᱮᱱ ᱠᱮᱫ ᱜᱤᱧ ᱜᱮ, ᱛᱚ ᱦᱚᱨᱚᱨ ᱦᱟᱣᱩᱥ ᱨᱮ ᱪᱟᱞᱟᱣ ᱠᱟᱛᱮ ᱵᱷᱤᱰᱤᱭᱳ ᱵᱚᱱ ᱵᱮᱱᱟᱣᱟ ᱱᱟᱦᱟᱜ ᱱᱮᱠᱥᱴ ᱦᱟᱯᱛᱟ ᱫᱚ᱾ ᱛᱚ ᱚᱱᱟ ᱢᱮᱱ ᱠᱷᱟᱹᱛᱤᱨ ᱜᱮ ᱥᱟᱢᱟᱝ ᱨᱤᱧ ᱦᱮᱡ ᱮᱱᱟ ᱛᱤᱦᱤᱧ᱾ ᱛᱚ ᱥᱟᱯᱳᱨᱴ ᱮᱢ ᱠᱷᱟᱹᱛᱤᱨ ᱟᱨᱦᱚᱸ ᱢᱤᱫ ᱫᱷᱚᱢ ᱟᱹᱰᱤ ᱟᱹᱰᱤ ᱥᱟᱨᱦᱟᱣ ᱡᱚᱛᱚ ᱠᱚᱜᱮ᱾ ᱛᱚ ᱨᱮᱸᱜᱮᱡ ᱦᱚᱯᱚᱱ, ᱨᱮᱸᱜᱮᱡ ᱜᱤᱫᱟᱹᱨ, ᱨᱮᱸᱜᱮᱡ ᱵᱚᱭᱦᱟ ᱢᱮᱱ ᱵᱷᱟᱵᱽ ᱠᱟᱛᱮ ᱡᱚᱛᱚ ᱦᱚᱲ ᱛᱮᱜᱮ ᱥᱟᱯᱳᱨᱴ ᱯᱮ ᱮᱢᱤᱧ ᱠᱟᱱᱟ, ᱟᱹᱰᱤ ᱟᱹᱰᱤ ᱥᱟᱨᱦᱟᱣ ᱡᱚᱛᱚ ᱴᱷᱮᱱ ᱜᱮ᱾ ᱛᱚ ᱟᱨᱦᱚᱸ ᱱᱚᱝᱠᱟ ᱱᱮᱠᱥᱴ ᱵᱞᱚᱜ ᱵᱷᱤᱰᱤᱭᱳ ᱨᱮᱵᱚᱱ ᱧᱟᱯᱟᱢᱚᱜᱼᱟ ᱱᱟᱦᱟᱜ ᱟᱹᱰᱤ ᱩᱥᱟᱹᱨᱟ ᱛᱮᱜᱮ ᱱᱮᱠᱥᱴ ᱦᱟᱯᱛᱟ᱾ ᱛᱚ ᱨᱤᱞ ᱵᱷᱤᱰᱤᱭᱳ ᱠᱚ ᱥᱚᱵ ᱫᱤᱱ ᱜᱮ ᱦᱤᱡᱩᱜ ᱜᱮᱭᱟ, ᱧᱮᱞ ᱛᱮᱜᱮ ᱛᱟᱦᱮᱱ ᱛᱟᱵᱚᱱ ᱨᱤᱞ ᱵᱷᱤᱰᱤᱭᱳ ᱠᱚ᱾ ᱟᱹᱰᱤ ᱟᱹᱰᱤ ᱫᱩᱞᱟᱹᱲ ᱮᱢᱟᱜ ᱠᱟᱱᱟ ᱯᱮ, ᱚᱱᱟ ᱨᱮᱱᱟᱜ ᱟᱹᱰᱤ ᱟᱹᱰᱤ ᱥᱟᱨᱦᱟᱣ ᱡᱚᱛᱚ ᱦᱚᱲ ᱠᱚᱜᱮ᱾ ᱛᱚ ᱛᱤᱦᱤᱧ ᱫᱚ ᱵᱤᱫᱟᱹᱭ ᱦᱟᱛᱟᱣ ᱫᱤᱧ, ᱱᱤᱱᱟᱹᱜ ᱨᱮᱜᱮ ᱢᱩᱪᱟᱹᱫ ᱠᱟᱜ ᱠᱟᱹᱱᱟᱹᱧ᱾ ᱟᱯᱮ ᱴᱷᱮᱱ ᱠᱷᱚᱱ ᱵᱤᱫᱟᱹᱭ ᱦᱟᱛᱟᱣ ᱤᱧ ᱠᱷᱚᱡᱚᱜ ᱠᱟᱱᱟ᱾ M2B Santali blog channel ᱥᱮᱱ ᱠᱷᱚᱱ ᱤᱧ ᱜᱮ ᱢᱤᱴᱷᱩᱱ ᱴᱩᱰᱩ᱾ ᱟᱹᱰᱤ ᱵᱷᱟᱹᱞᱤ ᱛᱮ ᱛᱟᱦᱮᱱ ᱯᱮ, ᱱᱟᱯᱟᱭ ᱛᱮ ᱛᱟᱦᱮᱱ ᱛᱟᱵᱚᱱ ᱯᱮ᱾ ᱛᱚ ᱡᱟᱭ ᱦᱤᱱᱫ, ᱡᱟᱭ ᱵᱷᱟᱨᱚᱛ᱾